ᱛᱟᱨᱟᱥ, ᱟᱢ ᱫᱚ ᱚᱠᱟᱛᱮᱢ ᱥᱮᱱᱚᱜ ᱠᱟᱱᱟ? ᱟᱞᱮ ᱠᱚ ᱵᱟᱹᱜᱤ ᱠᱟᱛᱮ, ᱟᱞᱮ ᱠᱚ ᱪᱷᱟᱰᱟ ᱠᱟᱛᱮ ᱟᱢ ᱫᱚ ᱛᱮᱦᱮᱧ ᱚᱠᱟᱛᱮᱢ ᱚᱰᱚᱠ ᱟᱠᱟᱱᱟ? ᱞᱟᱹᱭ ᱢᱮ ᱛᱟᱨᱟᱥ, ᱞᱟᱹᱭ ᱢᱮ᱾ ᱪᱮᱫ ᱤᱧ ᱪᱤᱠᱟᱹᱭᱟ ᱴᱮᱯᱟ? ᱪᱮᱫ ᱦᱚᱸ ᱵᱟᱝ᱾ ᱯᱚᱨᱟᱱᱤ ᱤᱧ ᱪᱷᱟᱰᱟ ᱠᱟᱛᱮ ᱮᱴᱟᱜ ᱨᱮᱠᱚ ᱡᱟᱶᱟᱭ ᱠᱟᱱᱟ᱾ ᱟᱨ ᱱᱚᱣᱟ ᱟᱹᱛᱩ ᱫᱤᱥᱚᱢ ᱨᱤᱧ ᱛᱟᱦᱮᱱ ᱠᱟᱱ ᱠᱷᱟᱱ ᱯᱚᱨᱟᱱᱤᱭᱟᱜ ᱠᱟᱛᱷᱟ ᱜᱤᱧ ᱩᱭᱦᱟᱹᱨᱮᱜᱼᱟ᱾ ᱵᱟᱝ ᱫᱚ ᱤᱧ ᱜᱚᱡ ᱫᱟᱲᱮᱭᱟᱜ ᱠᱟᱱ, ᱵᱟᱝ ᱫᱚ ᱤᱧ ᱥᱩᱠ ᱛᱤᱧ ᱛᱟᱦᱮᱸ ᱫᱟᱲᱮᱭᱟᱜ ᱠᱟᱱ, ᱵᱟᱝ ᱜᱤᱧ ᱦᱤᱲᱤᱧ ᱠᱮ ᱠᱟᱱ ᱥᱤᱵᱤᱞ ᱫᱩᱞᱟᱹᱲ᱾ ᱫᱩ ᱴᱮᱯᱟ ᱫᱩ, ᱟᱢ ᱫᱚ ᱚᱲᱟᱜ ᱛᱮᱜᱮ ᱨᱩᱣᱟᱹᱲ ᱢᱮ, ᱟᱨ ᱤᱧ ᱫᱚ ᱪᱟᱞᱟᱣ ᱦᱚᱪᱚ ᱤᱧ ᱢᱮ᱾ ᱵᱟᱝ ᱛᱟᱨᱟᱥ ᱵᱟᱵᱟ, ᱟᱢ ᱫᱚ ᱤᱧ ᱵᱟᱹᱧ ᱥᱮᱱ ᱦᱚᱪᱚ ᱟᱢᱟ᱾ ᱟᱞᱮ ᱠᱚ ᱵᱟᱹᱜᱤ ᱠᱟᱛᱮᱱ ᱟᱢ ᱫᱚ ᱤᱧ ᱵᱟᱹᱧ ᱪᱟᱞᱟᱣ ᱦᱚᱪᱚ ᱟᱢᱟ, ᱵᱟᱹᱧ ᱪᱟᱞᱟᱣ ᱦᱚᱪᱚ ᱟᱢᱟ᱾ ᱠᱟᱛᱷᱟ ᱵᱩᱡᱷᱟᱹᱣ ᱞᱟᱹᱜᱤᱫ ᱨᱤᱠᱟᱹᱭ ᱢᱮ ᱴᱮᱯᱟ᱾ ᱥᱚᱛᱚ ᱜᱮ ᱡᱩᱫᱤ ᱟᱢ ᱤᱧᱤᱡ ᱡᱚᱴᱟᱣ ᱠᱟᱱᱟ, ᱮᱱᱠᱷᱟᱱ ᱟᱢ ᱤᱧᱟᱹᱜ ᱢᱚᱱᱮ ᱨᱮᱱᱟᱜ ᱠᱟᱛᱷᱟ ᱫᱚ ᱴᱷᱤᱠ ᱵᱷᱟᱵᱽ ᱨᱮᱢ ᱵᱩᱡᱷᱟᱹᱣ ᱫᱟᱲᱮᱭᱟᱜ ᱠᱟᱱᱟ᱾ ᱟᱨ ᱛᱮᱦᱮᱧ ᱤᱧ ᱢᱮᱛᱟᱢ ᱠᱟᱱᱟ, ᱤᱧ ᱫᱚ ᱟᱞᱚᱢ ᱟᱠᱚᱴᱤᱧᱟ, ᱟᱞᱚᱢ ᱟᱠᱚᱴᱤᱧᱟ᱾ ᱛᱟᱨᱟᱥ, ᱱᱚᱣᱟ ᱫᱚ ᱪᱮᱫ ᱮᱢ ᱪᱤᱠᱟᱹ ᱠᱮᱜᱼᱟ ᱛᱟᱨᱟᱥ? ᱱᱚᱣᱟ ᱫᱚ ᱪᱮᱫ ᱮᱢ ᱪᱤᱠᱟᱹ ᱠᱮᱜᱼᱟ? ᱵᱟᱝ ᱛᱟᱨᱟᱥ ᱵᱟᱝ, ᱤᱧ ᱡᱩᱫᱤ ᱟᱢᱤᱡ ᱵᱟᱝ ᱠᱚ ᱦᱩᱭ ᱦᱚᱪᱚᱧᱟ, ᱮᱱᱠᱷᱟᱱ ᱤᱧ ᱫᱚ ᱚᱠᱚᱭᱤᱡ ᱦᱚᱸ ᱵᱟᱝ᱾ ᱤᱧ ᱮᱴᱟᱜ ᱨᱮᱠᱚ ᱡᱟᱶᱟᱭᱤᱧ ᱢᱟᱲᱟᱝ ᱨᱮ, ᱤᱧ ᱫᱚ ᱵᱤᱥ ᱧᱩ ᱠᱟᱛᱮᱧ ᱜᱩᱡᱩᱜᱼᱟ ᱛᱟᱨᱟᱥ, ᱵᱤᱥ ᱧᱩ ᱠᱟᱛᱮᱧ ᱜᱩᱡᱩᱜᱼᱟ᱾ ᱠᱩᱲᱤ, ᱦᱚᱯᱚᱱ ᱠᱩᱲᱤ, ᱟᱨᱮ ᱱᱩᱭ ᱜᱤᱫᱽᱨᱟᱹ ᱫᱚ ᱚᱠᱟᱭᱮᱱᱟ? ᱚᱲᱟᱜ ᱨᱮᱫᱚ ᱢᱮᱱᱟᱭᱟ ᱪᱮ ᱵᱟᱝᱟ? ᱫᱟᱫᱟ, ᱱᱚᱣᱟ ᱫᱚᱛᱚ ᱛᱮ ᱟᱨ ᱱᱚᱣᱟ ᱢᱟᱞᱟ ᱛᱤᱧ ᱪᱮᱫ ᱞᱮᱠᱟ ᱧᱮᱞᱚᱜ ᱠᱟᱱᱟ? ᱢᱟᱥᱮ ᱧᱮᱞ ᱞᱟᱹᱭ ᱢᱮ᱾ ᱦᱚᱯᱚᱱ ᱠᱩᱲᱤ, ᱱᱚᱣᱟ ᱫᱚ ᱤᱧ ᱪᱮᱫ ᱠᱟᱛᱷᱟᱢ ᱟᱸᱡᱚᱢᱟᱹᱧ ᱠᱟᱱᱟ? ᱢᱟᱥᱮ ᱞᱟᱹᱭ ᱢᱮ ᱦᱚᱯᱚᱱ ᱠᱩᱲᱤ, ᱟᱢᱟᱜ ᱢᱚᱱᱮ ᱨᱮ ᱱᱤᱛᱚᱜ ᱛᱟᱨᱟᱥ ᱢᱮᱱᱟᱭᱟ ᱪᱮ ᱵᱟᱝᱟ? ᱫᱟᱫᱟ, ᱦᱤᱲᱤᱧ ᱟᱠᱟᱫ ᱠᱟᱛᱷᱟ ᱪᱮᱫᱟᱜ ᱮᱢ ᱩᱭᱦᱟᱹᱨ ᱦᱚᱪᱚᱧ ᱠᱟᱱᱟ? ᱛᱟᱨᱟᱥᱟᱜ ᱠᱟᱛᱷᱟ ᱪᱮᱫᱟᱜ ᱮᱢ ᱮᱛᱚᱦᱚᱵ ᱠᱮᱜᱼᱟ? ᱫᱟᱫᱟ, ᱤᱧᱤᱧ ᱢᱮᱛᱟᱢ ᱠᱟᱱᱟ, ᱛᱟᱨᱟᱥ ᱫᱚ ᱱᱚᱣᱟ ᱤᱧᱟᱹᱜ ᱢᱚᱱᱮ ᱨᱮ ᱵᱟᱹᱱᱩᱜ ᱮᱭᱟ᱾ ᱦᱚᱯᱚᱱ ᱠᱩᱲᱤ, ᱟᱢ ᱥᱟᱹᱨᱤᱢ ᱢᱮᱱᱮᱫᱼᱟ ᱛᱚ? ᱦᱳᱭ ᱫᱟᱫᱟ, ᱤᱧ ᱥᱟᱹᱨᱤᱧ ᱢᱮᱱᱮᱫᱼᱟ᱾ ᱛᱟᱨᱟᱥ ᱫᱚ ᱱᱚᱣᱟ ᱤᱧᱟᱹᱜ ᱢᱚᱱᱮ ᱨᱮ ᱵᱟᱹᱱᱩᱜᱼᱟ᱾ ᱮᱱᱠᱷᱟᱱ ᱪᱮᱫᱟᱜ ᱦᱚᱯᱚᱱ ᱠᱩᱲᱤ, ᱤᱧᱤᱧ ᱠᱤᱨᱤᱧ ᱟᱠᱟᱫ ᱢᱮ 5000 ᱛᱮ ᱞᱩᱢᱟᱹᱝ ᱥᱟᱹᱲᱤ ᱵᱟᱝ ᱵᱟᱸᱫᱮ ᱠᱟᱛᱮᱱ ᱟᱢ ᱱᱚᱣᱟ 300 ᱴᱟᱠᱟ ᱫᱚᱛᱚ ᱪᱮᱫᱟᱜ ᱮᱢ ᱦᱚᱨᱚᱜ ᱟᱠᱟᱜᱼᱟ? ᱤᱧᱤᱧ ᱠᱤᱨᱤᱧ ᱟᱠᱟᱫ ᱢᱮ ᱥᱚᱱᱟ ᱦᱟᱨ ᱢᱟᱞᱟ 25,000 ᱛᱮ, ᱚᱱᱟ ᱵᱟᱝ ᱦᱚᱨᱚᱜ ᱠᱟᱛᱮᱱ ᱱᱚᱣᱟ ᱛᱟᱨᱟᱥ ᱠᱤᱨᱤᱧ ᱥᱩᱛᱟᱹᱢ ᱢᱟᱞᱟ ᱪᱮᱫᱟᱜ ᱮᱢ ᱦᱚᱨᱚᱜ ᱟᱠᱟᱜᱼᱟ? ᱤᱧᱤᱧ ᱵᱟᱲᱟᱭ ᱫᱟᱲᱮᱭᱟᱜ ᱠᱟᱱᱟ ᱦᱚᱯᱚᱱ ᱠᱩᱲᱤ, ᱤᱧᱤᱧ ᱵᱟᱲᱟᱭ ᱫᱟᱲᱮᱭᱟᱜ ᱠᱟᱱᱟ, ᱱᱤᱛᱚᱜ ᱫᱷᱟᱹᱨᱤᱡ ᱦᱚᱸ ᱟᱢᱟᱜ ᱢᱚᱱᱮ ᱨᱮᱫᱚ ᱛᱟᱨᱟᱥ ᱜᱮ ᱢᱮᱱᱟᱭᱟ, ᱛᱟᱨᱟᱥ ᱜᱮ ᱢᱮᱱᱟᱭᱟ᱾ ᱢᱮᱱᱠᱷᱟᱱ ᱦᱚᱯᱚᱱ ᱠᱩᱲᱤ, ᱱᱩᱭ ᱟᱢ ᱫᱟᱫᱟ ᱮᱲᱮ ᱞᱟᱹᱜᱤᱫ ᱪᱮᱫᱟᱜ ᱮᱢ ᱨᱤᱠᱟᱹᱭᱮᱫᱼᱟ? ᱫᱟᱫᱟ, ᱱᱚᱣᱟ ᱫᱚ ᱟᱢ ᱪᱮᱫ ᱠᱟᱛᱷᱟᱢ ᱢᱤᱛᱟᱹᱧ ᱠᱟᱱᱟ ᱫᱟᱫᱟ? ᱥᱟᱹᱨᱤᱜᱮ ᱫᱟᱫᱟ, ᱤᱧ ᱫᱚ ᱛᱟᱨᱟᱥ ᱵᱮᱜᱚᱨ ᱵᱟᱹᱧ ᱵᱟᱧᱪᱟᱣ ᱫᱟᱲᱮᱭᱟᱜᱼᱟ ᱫᱟᱫᱟ, ᱛᱟᱨᱟᱥ ᱵᱮᱜᱚᱨ ᱵᱟᱹᱧ ᱵᱟᱧᱪᱟᱣ ᱫᱟᱲᱮᱭᱟᱜᱼᱟ᱾ ᱦᱚᱯᱚᱱ ᱠᱩᱲᱤ, ᱛᱮᱦᱮᱧ ᱮᱱᱟᱝ ᱱᱩᱭ ᱟᱢ ᱫᱟᱫᱟ ᱟᱢᱟᱜ ᱢᱚᱱᱮ ᱨᱮᱱᱟᱜ ᱠᱟᱛᱷᱟᱭ ᱵᱩᱡᱷᱟᱹᱣ ᱫᱟᱲᱮᱭᱟᱜ ᱠᱟᱱᱟ᱾ ᱫᱩᱞᱟᱹᱲ ᱫᱩᱯᱞᱟᱹᱲ ᱛᱮ ᱛᱚᱞ ᱟᱠᱟᱱ ᱫᱩᱞᱟᱹᱲ ᱥᱟᱹᱜᱟᱹᱭ ᱛᱤᱱᱟᱹᱝ ᱜᱟᱹᱦᱤᱨᱟ, ᱚᱱᱟ ᱫᱚ ᱛᱮᱦᱮᱧ ᱮᱱᱟᱝ ᱤᱧ ᱵᱩᱡᱷᱟᱹᱣᱮᱫᱼᱟ ᱦᱚᱯᱚᱱ ᱠᱩᱲᱤ, ᱛᱮᱦᱮᱧ ᱮᱱᱟᱝ ᱤᱧ ᱵᱩᱡᱷᱟᱹᱣᱮᱫᱼᱟ᱾ ᱫᱩ ᱦᱚᱯᱚᱱ ᱠᱩᱲᱤ, ᱛᱮᱦᱮᱧ ᱱᱩᱭ ᱟᱢ ᱫᱟᱫᱟᱭ ᱢᱮᱛᱟᱢ ᱠᱟᱱᱟ, ᱟᱢ ᱫᱚ ᱛᱟᱨᱟᱥᱟᱜ ᱠᱚᱞᱮ ᱛᱮᱜᱮ ᱩᱴᱷᱟᱹᱜ ᱢᱮ, ᱛᱟᱨᱟᱥᱟᱜ ᱠᱚᱞᱮ ᱛᱮᱜᱮ ᱩᱴᱷᱟᱹᱜ ᱢᱮ᱾ ᱫᱟᱫᱟ᱾